ᱢᱟᱥᱮ ᱟᱪᱪᱷᱟ, ᱟᱭᱢᱟ ᱫᱤᱱ ᱞᱚᱠᱰᱟᱣᱩᱱ ᱵᱟᱫ ᱵᱚᱱ ᱧᱟᱯᱟᱢ ᱠᱟᱱᱟ ᱦᱟᱝ? ᱦᱮᱸ, ᱟᱨ ᱡᱚᱛᱚ ᱦᱚᱲᱟᱜ ᱪᱮᱦᱨᱟ ᱦᱚᱸ ᱵᱚᱫᱚᱞ ᱪᱟᱵᱟᱭᱮᱱ ᱛᱟᱵᱚᱱᱟ᱾ ᱢᱮᱱ ᱟᱪᱪᱷᱟ ᱵᱟᱝ, ᱤᱧᱟᱜ ᱫᱚ ᱪᱮᱫ ᱦᱚᱸ ᱵᱟᱝ ᱵᱚᱫᱚᱞ ᱞᱮᱱᱟ᱾ ᱟᱯᱮᱭᱟᱜ ᱢᱮᱫᱦᱟ ᱜᱮ ᱵᱚᱫᱚᱞ ᱪᱟᱵᱟᱭᱮᱱᱟ, ᱵᱩᱲᱦᱤ ᱪᱟᱵᱟᱭᱮᱱᱟ ᱯᱮ᱾ ᱦᱮᱸ ᱛᱮ, ᱪᱮᱠᱟᱢ ᱵᱚᱫᱚᱞᱚᱜᱼᱟ? ᱢᱩᱴᱠᱤ ᱜᱮᱢ ᱛᱟᱦᱮᱸ ᱠᱟᱱᱟ ᱟᱨ ᱱᱤᱛ ᱦᱚᱸ ᱢᱩᱴᱠᱤ ᱜᱮ ᱢᱮᱱᱟᱢᱟ᱾ ᱚ, ᱦᱳᱭ, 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 ᱞᱟᱸᱫᱟᱣᱟᱹᱧ ᱠᱟᱱᱟᱢ᱾ ᱟᱢ ᱢᱟ ᱠᱷᱤᱠᱲᱤ ᱜᱮᱢ ᱛᱟᱦᱮᱸ ᱠᱟᱱ ᱟᱨ ᱡᱟᱹᱱᱩᱢ ᱡᱷᱟᱹᱱᱴᱤ ᱞᱮᱠᱟ ᱱᱤᱛ ᱦᱚᱸ ᱴᱚᱠ ᱴᱚᱠᱚ ᱜᱮ ᱢᱮᱱᱟᱢ᱾ ᱪᱮᱫᱟᱜ ᱪᱚ ᱢᱩᱴᱠᱤ ᱫᱚᱢ ᱧᱩᱛᱩᱢ ᱦᱚᱪᱚ ᱟᱠᱟᱱ, ᱟᱨ ᱢᱩᱴᱠᱤ ᱦᱚᱸᱢ ᱢᱩᱴᱠᱤ ᱜᱮᱭᱟ᱾ ᱟᱫᱚ ᱢᱩᱴᱠᱤ ᱵᱟᱠᱷᱟᱡ ᱪᱤᱞᱤᱧ ᱦᱚᱦᱚᱣᱟᱢᱟ? ᱢᱩᱴᱠᱤ ᱧᱩᱛᱩᱢ ᱠᱟᱱ ᱛᱤᱧ ᱛᱮᱫᱚ ᱵᱚᱞᱮ, ᱪᱮᱫ ᱟᱯᱮ ᱫᱚ ᱠᱷᱟᱹᱞᱤ ᱢᱩᱴᱠᱤ ᱢᱩᱴᱠᱤ ᱜᱮᱯᱮ ᱢᱮᱛᱟᱣᱟᱹᱧᱟ ᱵᱚᱞᱮ? ᱦᱮᱸ, ᱢᱩᱴᱠᱤ ᱜᱮᱞᱮ ᱦᱚᱦᱚᱣᱟᱢᱟ, ᱪᱟᱦᱮ ᱡᱟᱦᱟᱱᱟᱜ ᱜᱮᱢ ᱢᱮᱱ᱾ ᱟᱯᱮ ᱥᱚᱸᱜᱮ ᱫᱚ ᱨᱚᱲ ᱦᱚᱸ ᱵᱟᱹᱧ ᱨᱚᱲᱟ᱾ ᱮ ᱦᱮᱨᱮ ᱦᱟᱹᱱᱤ, ᱧᱮᱞᱮ ᱯᱮ ᱯᱷᱩᱪᱱᱤᱣᱟᱜ ᱞᱟᱡ ᱫᱚ ᱪᱤᱠᱟᱛᱮ ᱤᱱᱟᱹᱜ ᱫᱚ ᱢᱚᱴᱟᱣ ᱠᱟᱱ ᱛᱟᱭᱟ? ᱤᱱᱟᱹᱜ ᱞᱟᱸᱜᱟ ᱫᱚᱭ ᱛᱟᱲᱟᱢ ᱟᱹᱜᱩᱭᱮᱫ ᱫᱚ᱾ ᱳ ᱦᱮᱨᱮ, ᱟᱹᱰᱤ ᱠᱟᱡᱟᱠ ᱤᱧ ᱞᱟᱸᱜᱟᱭᱮᱱᱟ ᱱᱚᱸᱰᱮ ᱦᱤᱡᱩᱜ ᱛᱮ᱾ ᱳ, ᱩᱱᱟᱹᱜ ᱰᱷᱮᱨ ᱫᱟᱠᱟ ᱡᱚᱢ ᱫᱚ ᱚᱠᱚᱭ ᱢᱮᱱ ᱟᱠᱟᱣᱟᱫ ᱢᱮᱭᱟ? ᱡᱚᱢ ᱴᱩᱦᱩᱞ ᱴᱩᱦᱩᱞ ᱪᱟᱵᱟᱣ ᱠᱟᱱᱟ᱾ ᱟᱹᱲᱛᱤ ᱟᱹᱲᱛᱤ ᱛᱮ ᱫᱟᱠᱟᱭ ᱡᱚᱢᱟ ᱵᱷᱟᱞᱟ᱾ ᱮᱱᱟ, ᱟᱹᱲᱛᱤ ᱟᱹᱲᱛᱤ ᱛᱮ ᱫᱟᱠᱟ ᱵᱟᱹᱧ ᱡᱚᱢ ᱠᱷᱟᱡ ᱫᱚ ᱪᱤᱠᱟᱛᱮ ᱦᱟᱨᱟᱜ ᱛᱤᱧᱟ ᱜᱤᱫᱽᱨᱟᱹ ᱫᱚ? ᱜᱤᱫᱽᱨᱟᱹ? ᱪᱤᱞᱤ ᱜᱤᱫᱽᱨᱟᱹ? ᱮᱱᱟ, ᱵᱟᱢ ᱧᱮᱧᱮᱞ ᱠᱟᱱᱟ? ᱦᱟᱢᱟᱞ ᱦᱚᱲᱢᱚ ᱠᱟᱹᱱᱟᱹᱧ᱾ ᱦᱟᱢᱟᱞ ᱦᱚᱲᱢᱚ ᱠᱟᱱᱟᱢ? ᱚᱱᱟ ᱢᱟ ᱤᱧ ᱦᱚᱧ ᱧᱮᱞᱮᱫ ᱢᱮ ᱠᱟᱱ ᱜᱮ᱾ ᱵᱷᱟᱹᱜᱤ ᱛᱮ ᱫᱟᱠᱟᱢ ᱡᱚᱢᱟ, ᱟᱫᱚ ᱦᱚᱲᱢᱚ ᱫᱚ ᱦᱟᱢᱟᱞ ᱵᱟᱠᱷᱟᱡ ᱪᱤᱠᱟᱹᱜ ᱛᱟᱢᱟ? ᱮᱱᱟ ᱞᱟᱡ ᱨᱮ ᱜᱤᱫᱽᱨᱟᱹ ᱢᱮᱱᱟᱭ ᱛᱤᱧᱟ᱾ ᱮᱦᱮ, ᱞᱟᱡ ᱨᱮ ᱜᱤᱫᱽᱨᱟᱹ? ᱤᱧ ᱫᱚᱧ ᱢᱮᱱᱫᱟ ᱢᱚᱴᱟ ᱜᱮ ᱢᱚᱴᱟᱣ ᱠᱟᱱᱟ᱾ ᱯᱟᱨ ᱛᱤᱥ ᱨᱮᱢ ᱵᱟᱯᱞᱟ ᱜᱚᱫ ᱱᱟ? ᱞᱚᱠᱰᱟᱣᱩᱱ ᱨᱮ ᱠᱩᱝᱠᱤ᱾ ᱵᱟᱦᱨᱮ ᱠᱚᱯᱟᱞ, ᱟᱹᱰᱤ ᱠᱷᱟᱛᱨᱮ ᱪᱚ᱾ ᱮ ᱥᱩᱱᱤᱛᱟ, ᱟᱢ ᱞᱟᱹᱭ ᱢᱮ, ᱚᱠᱟᱨᱮᱢ ᱧᱟᱢ ᱠᱮᱫᱮᱭᱟ ᱡᱟᱶᱟᱭ ᱫᱚ? ᱤᱭᱟᱹ ᱫᱤ, ᱯᱷᱮᱥᱵᱩᱠ ᱨᱮᱞᱤᱧ ᱧᱟᱯᱟᱢ ᱱᱟ ᱟᱨ ᱣᱟᱴᱥᱮᱯ ᱨᱮᱞᱤᱧ ᱵᱟᱯᱞᱟᱭᱮᱱᱟ, ᱵᱷᱤᱰᱤᱭᱳ ᱠᱚᱞ ᱛᱮ ᱚᱱᱟ ᱦᱚᱸ᱾ ᱟᱨ ᱪᱮᱫ ᱪᱤᱠᱟᱹᱭᱮᱫᱟ ᱟᱢ ᱡᱟᱶᱟᱭ ᱫᱚ? ᱤᱭᱟᱹ ᱫᱤ, ᱟᱹᱰᱤ ᱢᱟᱨᱟᱝ ᱚᱯᱷᱤᱥᱟᱨ ᱠᱟᱱᱟᱭ᱾ ᱱᱩᱭ ᱵᱮᱜᱚᱨ ᱛᱮ ᱪᱮᱫ ᱠᱟᱹᱢᱤ ᱦᱚᱸ ᱵᱟᱝ ᱦᱩᱭᱩᱜ ᱠᱟᱱᱟ᱾ ᱣᱟᱴᱥᱮᱯ ᱛᱮᱵᱮᱱ ᱵᱟᱯᱞᱟᱭᱮᱱᱟ, ᱟᱫᱚ ᱚᱲᱟᱜ ᱛᱮᱫᱚ ᱤᱫᱤ ᱞᱮᱫ ᱢᱮᱭᱟ ᱥᱮ ᱵᱟᱝ? ᱤᱫᱤ ᱜᱤ᱾ ᱱᱤᱭᱟᱹ ᱞᱚᱠᱰᱟᱣᱩᱱ ᱨᱮ ᱜᱚᱴᱟ ᱞᱤᱧ ᱫᱟᱬᱟ ᱠᱮᱫᱟ, ᱚᱱᱟ ᱦᱚᱸ ᱪᱮᱫ ᱩᱰᱟᱹᱜ ᱜᱟᱹᱰᱤ ᱛᱮ᱾ ᱱᱩᱠᱩ ᱨᱮᱱ ᱫᱚ ᱛᱷᱚᱨ ᱞᱟᱹᱴᱩ ᱞᱟᱹᱴᱩ ᱥᱚᱦᱚᱨ ᱨᱮ ᱯᱮᱲᱟ ᱢᱮᱱᱟᱜ ᱠᱚᱛᱟ ᱠᱚᱣᱟ᱾ ᱟᱫᱚ ᱞᱚᱠᱰᱟᱣᱩᱱ ᱨᱮᱢᱟ ᱪᱮᱫ ᱦᱚᱸ ᱵᱟᱝ ᱪᱟᱞᱟᱜ ᱠᱟᱱ ᱛᱟᱦᱮᱸᱱ, ᱟᱫᱚ ᱪᱤᱠᱟ ᱛᱮᱵᱮᱱ ᱫᱟᱬᱟ ᱠᱮᱫᱟ ᱜᱚᱴᱟ ᱫᱚ? ᱪᱮᱫ, ᱱᱩᱭ ᱵᱟᱠᱷᱨᱟ ᱫᱚ ᱥᱯᱮᱥᱟᱞ ᱯᱟᱥ ᱢᱮᱱᱟᱜᱼᱟ᱾ ᱡᱟᱦᱟᱸ ᱥᱮᱫ ᱜᱮ ᱪᱟᱞᱟᱜ ᱮ ᱢᱮᱱᱟ, ᱚᱱᱛᱮ ᱜᱮᱠᱚ ᱤᱫᱤᱭᱮᱭᱟ᱾ ᱟᱹᱰᱤ ᱠᱷᱟᱨᱟᱯ ᱱᱟ᱾ ᱤᱧ ᱦᱚᱸ ᱪᱤᱠᱟ ᱛᱮᱪᱚ ᱚᱱᱠᱟᱱ ᱡᱟᱶᱟᱭ ᱫᱚ ᱵᱟᱹᱧ ᱧᱟᱢ ᱞᱮᱫ ᱠᱚ᱾ ᱟᱹᱰᱤ ᱠᱷᱟᱨᱟᱯ᱾ ᱦᱮᱱᱟ, ᱦᱟᱹᱱᱤ ᱧᱮᱞᱮ ᱯᱮ, ᱪᱤᱞᱤ ᱵᱩᱞ ᱢᱩᱸᱰᱟᱹ ᱦᱚᱲ ᱠᱟᱱᱟᱭ᱾ ᱥᱟᱭᱠᱮᱞ ᱛᱮ ᱦᱮᱡ ᱠᱟᱛᱮ ᱚᱱᱟ ᱜᱮᱴ ᱴᱷᱮᱡ ᱛᱤᱸᱜᱩ ᱟᱠᱟᱱ᱾ ᱚᱠᱚ ᱵᱟᱲᱟᱭ ᱪᱤᱞᱤ ᱦᱮᱨᱮᱞ ᱠᱟᱱ ᱪᱚᱭ᱾ ᱧᱩ ᱦᱚᱲ ᱠᱟᱱᱟᱭ ᱡᱟᱹᱱᱤᱡ᱾ ᱮᱱᱟ, ᱦᱟᱹᱱᱤ ᱟᱢ ᱡᱟᱶᱟᱭ ᱦᱟᱹᱱᱤ ᱦᱟᱸᱰᱮ ᱜᱮᱴ ᱨᱮ ᱥᱮᱸᱫᱽᱨᱟ ᱛᱷᱟᱠᱟᱣ ᱟᱠᱟᱱ᱾ ᱪᱟᱞᱟᱣ ᱜᱚᱫᱚᱜ ᱢᱮ ᱫᱩ ᱩᱥᱟᱹᱨᱟ, ᱦᱚᱦᱚᱣᱟᱢ ᱠᱟᱱᱟᱭ᱾ ᱪᱤᱞᱤ? ᱟᱢ ᱡᱟᱶᱟᱭ ᱠᱟᱱᱟ ᱦᱩᱸᱜᱼᱩᱭ? ᱵᱟᱝ, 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 ᱵᱟᱝ ᱠᱟᱱᱟ ᱤᱧ ᱡᱟᱶᱟᱭ ᱫᱚ ᱱᱩᱭ ᱫᱚ᱾ ᱩᱱᱤ ᱫᱚ ᱩᱱᱤ ᱱᱚᱠᱚᱨ ᱠᱟᱱᱟᱭ ᱩᱱᱤ ᱫᱚ᱾ ᱪᱮᱫ ᱪᱚᱭ ᱟᱹᱜᱩ ᱟᱠᱟᱫᱤᱧᱟ, ᱦᱟᱯᱮᱧ ᱧᱮᱞ ᱟᱹᱜᱩ ᱠᱟᱜ ᱞᱮᱜᱮ ᱱᱟᱥᱮᱱᱟᱜ᱾ ᱟᱨᱦᱚᱸ ᱱᱚᱰᱮ ᱯᱟᱸᱡᱟ ᱠᱤᱫᱤᱧᱟ ᱯᱟᱜᱽᱞᱟ᱾ ᱢᱮᱛᱟᱜ ᱢᱤᱭᱟᱹᱧ, ᱤᱧᱟᱹᱜ ᱠᱚᱞᱮᱡᱽ ᱥᱮᱫ ᱫᱚ ᱦᱮᱡ ᱜᱮ ᱟᱞᱚᱢ ᱦᱤᱡᱩᱜᱼᱟ, ᱟᱨ ᱱᱚᱰᱮ ᱤᱧ ᱯᱟᱸᱡᱟ ᱦᱮᱡ ᱠᱟᱱᱟ᱾ ᱯᱟᱜᱽᱞᱟ ᱠᱟᱱᱟᱭ᱾